ᱢᱤᱪᱷᱤᱞ ᱪᱟᱹᱞᱩ ᱟᱠᱟᱱᱟ᱾ ᱤᱧ ᱥᱩᱱᱫᱚᱨ ᱢᱳᱦᱚᱱ ᱦᱮᱢᱵᱨᱚᱢ, ᱰᱟᱦᱟᱨᱰᱤ ᱰᱟᱸᱰᱵᱩᱥ ᱠᱷᱚᱱᱟᱜ ᱨᱟᱸᱜᱟᱣ ᱨᱮᱞᱤ ᱡᱟᱦᱟᱸ ᱛᱮᱦᱮᱧ ᱯᱮ ᱧᱮᱞ ᱫᱟᱲᱮᱭᱟᱜ ᱠᱟᱱᱟ, ᱨᱟᱸᱜᱟᱣ ᱨᱮᱞᱤ ᱨᱮ ᱛᱮᱦᱮᱧ ᱛᱤᱱᱟᱹᱜ ᱥᱟᱸᱜᱮ ᱠᱚ ᱡᱟᱣᱨᱟ ᱟᱠᱟᱱᱟ, ᱥᱟᱱᱛᱟᱲ ᱠᱚᱣᱟᱜ ᱡᱩᱢᱤᱫ ᱧᱮᱞ ᱛᱟᱵᱚᱱ ᱯᱮ᱾ ᱛᱮᱦᱮᱧ ᱱᱮᱛᱟ ᱠᱚ ᱢᱚᱱᱛᱨᱤ ᱠᱚ ᱵᱟᱝ ᱠᱷᱟᱹᱛᱤᱨ ᱠᱟᱛᱮ, ᱛᱮᱦᱮᱧ ᱱᱮᱛᱟ ᱠᱚ ᱢᱚᱱᱛᱨᱤ ᱠᱚ ᱵᱟᱝ ᱠᱷᱟᱹᱛᱤᱨ ᱠᱟᱛᱮ ᱪᱮᱫ ᱞᱮᱠᱟ ᱨᱟᱸᱜᱟᱣ ᱨᱮᱞᱤ ᱪᱟᱹᱞᱩ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ ᱫᱤᱥᱚᱢ ᱦᱚᱲ ᱠᱚ᱾ ᱱᱚᱝᱠᱟ ᱜᱮ ᱡᱩᱢᱤᱫᱚᱜ ᱫᱚᱨᱠᱟᱨ, ᱵᱟᱝᱠᱷᱟᱱ ᱟᱵᱚᱣᱟᱜ ᱚᱛ ᱦᱟᱥᱟ ᱠᱚ ᱮᱲᱮ ᱪᱟᱵᱟ ᱩᱛᱟᱹᱨ ᱵᱚᱱᱟ᱾ ᱛᱮᱦᱮᱧ ᱤᱧ ᱥᱩᱱᱫᱚᱨ ᱢᱳᱦᱚᱱ ᱦᱮᱢᱵᱨᱚᱢ ᱤᱧ ᱵᱟᱲᱟᱭ ᱦᱚᱪᱚᱭᱮᱫ ᱯᱮᱭᱟ, ᱤᱧ ᱱᱚᱣᱟ ᱨᱮᱞᱤ ᱨᱮ ᱟᱹᱜᱩᱣᱟᱹᱱᱫᱟᱨ ᱢᱮᱱᱟᱜ ᱟᱠᱟᱫᱤᱧᱟ ᱟᱹᱱᱟᱹᱭᱩᱨ᱾ ᱫᱮᱞᱟ ᱵᱚᱱ, ᱱᱤᱛᱚᱜ ᱦᱚᱸ ᱚᱠᱛᱚ ᱢᱮᱱᱟᱜ ᱜᱮᱭᱟ, ᱡᱟᱦᱟᱸᱭ ᱠᱚᱯᱮ ᱧᱮᱞᱮᱫ ᱠᱷᱟᱱ ᱥᱮᱴᱮᱨᱚᱜ ᱛᱟᱵᱚᱱ ᱯᱮ᱾ ᱟᱨ ᱟᱥᱟ ᱛᱟᱦᱮᱱ ᱠᱷᱟᱱ ᱱᱚᱝᱠᱟ ᱜᱮ ᱥᱟᱱᱟᱢ ᱠᱚ ᱡᱩᱢᱤᱫ ᱵᱚᱱ ᱛᱟᱦᱮᱱᱟ᱾ ᱧᱮᱞᱮᱫ ᱜᱮᱭᱟ ᱯᱮ, ᱱᱚᱜᱼᱚᱭ ᱱᱟᱦᱟᱜ ᱛᱟᱲᱟᱢ ᱛᱟᱲᱟᱢ ᱛᱮ 1.5 ᱠᱤᱞᱳᱢᱤᱴᱟᱨ ᱤᱧ ᱦᱮᱡ ᱮᱱ ᱜᱮᱭᱟ᱾ ᱟᱨᱦᱚᱸ ᱦᱟᱱᱛᱮ ᱢᱮᱱᱟᱜ ᱟᱠᱟᱫ ᱜᱮᱭᱟ ᱛᱤᱱᱟᱹᱜ ᱥᱟᱺᱜᱤᱧ, ᱩᱱᱟᱹᱜ ᱥᱟᱸᱜᱮ ᱦᱚᱲ ᱵᱚᱱ ᱛᱤᱨᱭᱟᱹᱣ ᱟᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱛᱟᱵᱚᱱ, ᱢᱩᱪᱟᱹᱫ ᱜᱮ ᱵᱟᱝ ᱢᱩᱪᱟᱹᱫᱚᱜ ᱠᱟᱱᱟ᱾ ᱦᱟᱸᱰᱮ ᱞᱟᱭᱤᱱ ᱪᱟᱹᱞᱩ, ᱢᱟᱱᱮ ᱱᱩᱱᱟᱹᱜ ᱡᱤᱞᱤᱧ ᱢᱮᱱᱟᱜ ᱟᱠᱟᱫ ᱠᱚᱣᱟ᱾ ᱨᱟᱭᱨᱚᱝᱯᱩᱨ ᱢᱚᱦᱚᱞᱰᱤᱦᱟᱹ ᱨᱮᱯᱮ ᱧᱮᱞ ᱟᱠᱟᱫ ᱜᱮᱭᱟ, ᱱᱚᱣᱟ ᱠᱮᱱᱫᱨᱤᱭᱚ ᱵᱤᱫᱽᱫᱟᱞᱚᱭ ᱚᱸᱰᱮ ᱢᱮᱱᱟᱜᱼᱟ᱾ ᱚᱸᱰᱮ ᱠᱷᱚᱱ ᱦᱟᱱᱛᱮ ᱟᱨᱦᱚᱸ ᱛᱟᱲᱟᱢ ᱨᱮᱜᱮ ᱢᱮᱱᱟᱜ ᱟᱠᱟᱫ ᱠᱚᱣᱟ, ᱱᱩᱠᱩ ᱰᱟᱸᱰᱵᱩᱥ ᱥᱮᱴᱮᱨᱮᱱ ᱜᱮᱭᱟ᱾ ᱚᱱᱟ ᱠᱚᱨᱮ ᱦᱚᱲ ᱢᱮᱱᱟᱜ ᱠᱚᱣᱟ, ᱟᱹᱣᱨᱤ ᱠᱚ ᱥᱟᱹᱢᱤᱞᱚᱜᱼᱟ ᱜᱟᱹᱰᱤ ᱠᱷᱟᱹᱛᱤᱨ ᱛᱮ, ᱜᱟᱹᱰᱤ ᱠᱷᱟᱹᱛᱤᱨ ᱛᱮ, ᱪᱚᱞᱚ, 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 ᱜᱟᱹᱰᱤ ᱠᱷᱟᱹᱛᱤᱨ ᱛᱮ ᱜᱟᱹᱰᱤ ᱦᱟᱱᱛᱮ ᱱᱟᱛᱮ ᱦᱤᱡᱩᱜ ᱠᱟᱱᱟ, ᱵᱟᱠᱚ ᱥᱟᱹᱢᱤᱞ ᱫᱟᱲᱮᱭᱟᱜ ᱠᱟᱱᱟ᱾ ᱪᱚᱞᱚ, ᱢᱮ, ᱥᱟᱢᱵᱟᱣ ᱢᱟ, ᱥᱟᱢᱵᱟᱣ ᱢᱟ, ᱥᱟᱢᱵᱟᱣ ᱢᱟ, ᱵᱚᱭᱦᱟ ᱠᱚ᱾ ᱵᱚᱞᱚᱱ ᱯᱮ, ᱵᱚᱞᱚᱱ ᱯᱮ᱾ ᱧᱮᱞ ᱫᱟᱲᱮᱭᱟᱜ ᱠᱟᱱ ᱜᱮᱭᱟ ᱯᱮ, ᱚᱱᱟ ᱠᱚᱨᱮ ᱢᱮᱱᱟᱜ ᱟᱠᱟᱫ ᱠᱚᱣᱟ᱾ ᱟᱹᱰᱤ ᱥᱟᱸᱜᱮ ᱠᱚ ᱢᱮᱱᱟᱜ ᱟᱠᱟᱫ ᱠᱚᱣᱟ᱾ ᱵᱟᱵᱟ ᱦᱚᱲ ᱠᱟᱛᱮ ᱞᱟᱭᱤᱱᱚᱜ ᱢᱟ᱾ ᱟᱹᱣᱨᱤ ᱠᱚ ᱪᱟᱵᱟᱜ ᱜᱮᱭᱟ ᱦᱟᱯᱮ᱾ ᱟᱹᱰᱤ ᱥᱟᱸᱜᱮ ᱦᱚᱲ, 5000 ᱯᱞᱟᱥ ᱦᱚᱲ ᱠᱚ ᱦᱩᱭᱩᱜᱼᱟ᱾ ᱦᱮᱸ, ᱛᱷᱟᱱᱟ ᱵᱟᱞᱟ ᱠᱚ, ᱵᱟᱵᱟᱨᱮ, ᱵᱟᱵᱟᱨᱮ, ᱢᱮᱱᱟ ᱠᱚ, "इतना बड़ा गैदरिंग आदिवासियों का मैंने कभी नहीं देखा। एक देखा था शिबू सोरेन का डेथ करने समय और आज", ᱚᱱᱠᱟ ᱠᱚ᱾ ᱢᱤᱫ ᱢᱟᱲᱟᱝ ᱞᱮ ᱧᱮᱞ ᱞᱮᱜᱼᱟ ᱡᱟᱦᱟᱸᱭ ᱥᱤᱵᱩ ᱥᱚᱨᱮᱱᱮ ᱜᱚᱡ ᱮᱱ ᱢᱟᱦᱟ ᱦᱤᱞᱳᱜ, ᱟᱨ ᱛᱮᱦᱮᱧ ᱞᱮ ᱧᱮᱞᱮᱜᱼᱟ ᱟᱹᱫᱤᱵᱟᱹᱥᱤ ᱱᱩᱱᱟᱹᱜ ᱠᱚ ᱡᱩᱢᱤᱫᱟ᱾ ᱚᱱᱠᱟ ᱠᱚ ᱢᱮᱱᱟ ᱯᱩᱞᱤᱥ ᱵᱟᱞᱟ ᱠᱚ, ᱩᱱᱠᱩ ᱧᱮᱞ ᱠᱚᱯᱮ ᱜᱟᱹᱰᱤ ᱠᱚ, ᱜᱟᱹᱰᱤ ᱦᱟᱱᱛᱮ ᱨᱮ᱾ ᱪᱟᱹᱞᱩ ᱟᱠᱟᱱᱟ ᱥᱟᱹᱨᱫᱤ᱾ ᱱᱤᱛᱚᱜ ᱫᱚ ᱛᱟᱭᱚᱢ ᱛᱮ ᱵᱟᱭᱤᱠ ᱛᱮ ᱡᱟᱦᱟᱸ ᱢᱮᱱᱟᱜ ᱟᱠᱟᱫ ᱠᱚᱣᱟ, ᱵᱟᱭᱤᱠ ᱵᱟᱞᱟ, ᱱᱩᱠᱩ ᱯᱩᱞᱤᱥ ᱜᱟᱹᱰᱤ, ᱢᱟᱨᱟᱝ ᱜᱟᱹᱰᱤ ᱱᱚᱰᱮ ᱢᱮᱱᱟᱜᱼᱟ᱾ ᱱᱚᱣᱟ ᱯᱩᱨᱟᱹ ᱟᱹᱰᱤ ᱥᱟᱸᱜᱮ ᱯᱞᱟᱴᱩᱱ ᱯᱷᱳᱨᱥ ᱠᱚ ᱦᱮᱡ ᱟᱠᱟᱱᱟ᱾ ᱡᱟᱦᱟᱸ ᱛᱤᱱᱟᱹᱜ ᱦᱚᱲ ᱠᱚ ᱦᱤᱡᱩᱜ, ᱩᱱᱟᱹᱜ ᱥᱟᱸᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱢᱮᱱ ᱵᱟᱝ ᱜᱟᱱᱚᱜᱼᱟ᱾ ᱛᱮᱦᱮᱧ ᱠᱚ ᱡᱟᱣᱨᱟ ᱟᱠᱟᱱᱟ᱾ ᱪᱟᱞᱟᱣ ᱵᱚ, ᱪᱟᱞᱟᱣ ᱵᱚ, ᱪᱟᱞᱟᱣ ᱵᱚ᱾ ᱱᱚᱛᱮ ᱱᱤᱛᱚᱜ ᱫᱚ ᱮᱠᱮᱱ ᱵᱟᱭᱤᱠ ᱵᱟᱞᱟ ᱠᱚ ᱥᱟᱨᱮᱡ ᱟᱠᱟᱱᱟ᱾